ᱤᱧ ᱵᱟᱹᱜᱤ ᱠᱟᱛᱮ ᱮᱴᱟᱜ ᱨᱮ ᱥᱩᱠ ᱡᱩᱫᱤᱢ ᱯᱟᱸᱡᱟᱭᱟ, ᱵᱟᱹᱧ ᱵᱟᱪᱚᱠ ᱢᱮᱭᱟ᱾ ᱚᱱᱟ ᱞᱟᱦᱟ ᱢᱤᱫ ᱠᱟᱛᱷᱟᱧ ᱢᱮᱛᱟᱢᱟ, ᱤᱧ ᱴᱷᱮᱱ ᱜᱮ ᱯᱟᱸᱡᱟ ᱞᱟᱜᱟᱭ ᱢᱮ ᱡᱟᱹᱱᱤᱢ ᱢᱮᱱᱟᱜ᱾ ᱵᱟᱝ ᱨᱮᱫᱚ ᱵᱟᱹᱜᱤᱭᱟᱹᱧ ᱢᱮ, ᱵᱟᱹᱧ ᱮᱥᱮᱫ ᱢᱮᱭᱟ᱾ ᱥᱟᱹᱜᱟᱹᱭ ᱥᱩᱠᱮᱢ ᱯᱟᱸᱡᱟᱭᱮᱫᱟ ᱦᱚᱲᱢᱚ ᱨᱮ, ᱥᱮ ᱢᱮᱫᱦᱟ ᱢᱩᱠᱷᱟᱹᱱ ᱠᱟᱹᱣᱰᱤ ᱴᱟᱠᱟ ᱢᱚᱱᱮ ᱥᱤᱠᱲᱤ ᱨᱮ? ᱤᱧ ᱴᱷᱮᱱ ᱜᱮᱢ ᱧᱟᱢᱟ, ᱯᱟᱸᱡᱟ ᱞᱮᱜᱟᱭ ᱢᱮ᱾ ᱫᱷᱟᱹᱨᱛᱤ ᱨᱮᱭᱟᱜ ᱥᱟᱱᱟᱢ ᱯᱟᱠᱟᱲ ᱡᱩᱫᱤ ᱥᱩᱠ ᱯᱤᱪᱷᱟᱹ ᱨᱮᱢ ᱛᱟᱲᱟᱢᱟ, ᱥᱩᱠ ᱦᱚᱸ ᱚᱱᱠᱟ ᱛᱟᱲᱟᱢ ᱞᱟᱦᱟᱜᱼᱟ᱾ ᱚᱠᱟ ᱠᱚᱬ ᱨᱮᱦᱚᱸ ᱠᱷᱟᱹᱞᱤ ᱥᱩᱠ ᱟᱨ ᱥᱩᱠ ᱫᱚ ᱵᱟᱹᱱᱩᱜᱼᱟ᱾ ᱥᱟᱢᱟᱝ ᱥᱟᱢᱟᱝ ᱛᱤᱥ ᱦᱚᱸ ᱵᱟᱝ ᱮᱢ ᱧᱟᱯᱟᱢᱟ᱾ ᱢᱤᱫ ᱴᱷᱮᱱ ᱜᱮ ᱛᱤᱸᱜᱩᱱ ᱢᱮ᱾ ᱥᱩᱠ ᱪᱟᱠᱟ ᱟᱹᱪᱩᱨ ᱟᱹᱪᱩᱨ ᱛᱮ ᱢᱤᱫ ᱫᱷᱟᱣ ᱫᱚ ᱥᱮᱴᱮᱨᱚᱜᱼᱟ᱾ ᱩᱱ ᱫᱚ ᱤᱧ ᱴᱷᱮᱱ ᱜᱮᱢ ᱧᱟᱢᱟ, ᱯᱟᱸᱡᱟ ᱞᱮᱜᱟᱭ ᱢᱮ᱾ ᱡᱟᱦᱟᱸ ᱵᱟᱝᱛᱮ ᱤᱧ ᱵᱟᱝ ᱮᱢ ᱠᱩᱥᱤᱭᱟᱹᱧᱟ, ᱚᱱᱟ ᱠᱷᱚᱡᱽ ᱜᱮ ᱡᱩᱫᱤ ᱮᱴᱟᱜ ᱡᱟᱦᱟᱸᱭᱮ ᱯᱩᱨᱟᱹᱣ ᱛᱟᱢᱟ, ᱮᱱᱦᱚᱸ ᱤᱧᱤᱧ ᱢᱮᱛᱟᱢᱟ, ᱠᱟᱹᱴᱤᱡ ᱩᱭᱦᱟᱹᱨ ᱞᱮᱜᱟᱭ ᱢᱮ᱾ ᱡᱟᱦᱟᱸ ᱤᱧᱤᱧ ᱮᱢ ᱟᱠᱟᱫ ᱢᱮ, ᱟᱞᱚᱢ ᱚᱱᱦᱮᱞᱟᱭᱟ᱾ ᱩᱱᱤᱨᱮ ᱡᱩᱫᱤ ᱚᱱᱟ ᱵᱟᱝ ᱮᱢ ᱧᱟᱢᱟ, ᱤᱧᱟᱹᱜ ᱠᱟᱛᱷᱟᱢ ᱫᱤᱥᱟᱹᱭᱟ᱾ ᱱᱚᱣᱟ ᱥᱟᱱᱛᱟᱲᱤ ᱚᱱᱚᱬᱦᱮ, ᱱᱚᱣᱟ ᱫᱚ ᱤᱧᱟᱹᱜ ᱚᱞ, ᱟᱨ ᱥᱟᱱᱛᱟᱲᱤ ᱥᱟᱶᱦᱮᱫ ᱨᱮᱱ ᱟᱹᱰᱤ ᱧᱩᱢ ᱩᱨᱩᱢ ᱚᱱᱚᱬᱦᱤᱭᱟᱹ ᱠᱚ ᱱᱚᱰᱮ ᱠᱚ ᱥᱮᱴᱮᱨ ᱟᱠᱟᱱᱟ᱾ ᱛᱮᱦᱮᱧ 21 ᱯᱷᱮᱵᱽᱨᱩᱣᱟᱨᱤ 2020 ᱱᱚᱣᱟ ᱵᱟᱸᱠᱩᱲᱟ ᱡᱮᱞᱟ ᱨᱟᱱᱤᱵᱟᱸᱫᱷ ᱨᱮᱱᱟᱜ ᱛᱟᱞᱜᱚᱲᱟ ᱨᱮ ᱫᱚᱠᱠᱷᱤᱱ ᱵᱟᱸᱠᱩᱲᱟ ᱚᱱᱚᱞᱤᱭᱟᱹ ᱜᱟᱶᱛᱟᱣᱟᱜ ᱥᱟᱹᱦᱤᱡᱩᱦᱤᱛᱮ ᱡᱟᱦᱟᱸ ᱡᱮᱜᱮᱛ ᱡᱟᱠᱟᱛ ᱜᱚ ᱯᱟᱹᱨᱥᱤ ᱢᱟᱦᱟ ᱢᱟᱯᱱᱟᱣ ᱟᱠᱷᱲᱟ ᱥᱟᱯᱲᱟᱣ ᱞᱮᱱ, ᱚᱱᱟ ᱨᱮᱜᱮ ᱱᱚᱰᱮ ᱥᱟᱹᱨᱤᱱᱤ ᱥᱮᱴᱮᱨ ᱦᱩᱭ ᱟᱠᱟᱱᱟ᱾ ᱱᱚᱰᱮ ᱚᱱᱚᱬᱦᱤᱭᱟᱹ ᱠᱚᱣᱟᱜ ᱚᱱᱚᱬᱦᱮ ᱟᱯᱮ ᱠᱚ ᱥᱟᱢᱟᱝ ᱨᱮ ᱥᱚᱫᱚᱨ ᱦᱩᱭᱩᱜᱼᱟ᱾ ᱟᱨ ᱱᱩᱠᱩ ᱚᱱᱚᱬᱦᱤᱭᱟᱹ ᱠᱚᱦᱚᱸ ᱩᱱᱠᱩ ᱠᱚᱣᱟᱜ ᱚᱱᱚᱬᱦᱮ ᱠᱚ ᱟᱸᱡᱚᱢ ᱛᱟᱵᱚᱱ ᱯᱮ, ᱩᱱᱠᱩ ᱠᱚᱣᱟᱜ ᱯᱩᱛᱷᱤ ᱠᱚ ᱯᱟᱲᱦᱟᱣ ᱛᱟᱵᱚᱱ ᱯᱮ᱾ ᱟᱨ ᱱᱚᱝᱠᱟ ᱜᱮ ᱥᱟᱹᱨᱤ ᱱᱤᱭᱩᱡᱽ ᱥᱟᱶᱛᱮ ᱛᱟᱦᱮᱱ ᱛᱟᱵᱚᱱ ᱯᱮ᱾ ᱢᱟ ᱮᱱᱠᱷᱟᱱ ᱢᱤᱫ ᱢᱤᱫ ᱛᱮ ᱚᱱᱟ ᱚᱱᱚᱬᱦᱮ ᱠᱚᱵᱚᱱ ᱟᱸᱡᱚᱢ ᱞᱮᱜᱮ᱾ ᱤᱧ ᱥᱚᱢᱯᱟ ᱦᱟᱸᱥᱫᱟ ᱢᱤᱫᱴᱮᱱ ᱚᱱᱚᱬᱦᱮᱧ ᱟᱬᱛᱤᱭᱮᱫᱟ᱾ ᱚᱱᱟ ᱧᱩᱛᱩᱢ ᱫᱚ ᱵᱤᱸᱫᱤ᱾ ᱵᱤᱸᱫᱤ ᱵᱤᱸᱫᱤ ᱥᱩᱛᱟᱹᱢ ᱵᱤᱸᱫᱤ, ᱪᱮᱫ ᱮᱢ ᱠᱟᱹᱢᱤ ᱠᱟᱱᱟ? ᱫᱩᱞᱟᱹᱲ ᱠᱟᱛᱮᱧ ᱦᱚᱦᱚᱣᱟᱢ ᱠᱟᱱ, ᱵᱟᱝ ᱮᱢ ᱛᱮᱞᱟᱧ ᱠᱟᱱᱟ᱾ ᱚᱲᱟᱜ ᱵᱮᱱᱟᱣ ᱠᱟᱹᱢᱤ ᱨᱮ ᱟᱢ ᱫᱚ ᱟᱹᱰᱤᱢ ᱫᱷᱩᱨᱟᱹᱣ ᱟᱠᱟᱱ᱾ ᱵᱟᱨ ᱵᱟᱨᱮᱢ ᱛᱚᱯᱟᱜ ᱧᱩᱨᱩᱜ, ᱮᱱᱦᱚᱸ ᱵᱟᱝ ᱮᱢ ᱵᱟᱹᱜᱤᱭᱟᱜ ᱠᱟᱱ᱾ ᱵᱤᱱ ᱡᱤᱨᱟᱹᱣ ᱠᱟᱹᱢᱤ ᱟᱢᱟᱜ, ᱮᱱᱦᱚᱸ ᱵᱟᱢ ᱵᱮᱡᱟᱨᱚᱜ ᱠᱟᱱ᱾ ᱫᱮᱞᱟ ᱥᱮ ᱠᱟᱹᱴᱤᱡ ᱡᱤᱨᱟᱹᱣ ᱡᱚᱝ ᱞᱮᱱ ᱢᱮ, ᱤᱧᱤᱧ ᱦᱚᱦᱚᱣᱟᱢ ᱠᱟᱱ᱾ ᱞᱟᱸᱜᱟ ᱯᱷᱟᱨᱱᱟᱣ ᱠᱟᱹᱴᱤᱡ ᱛᱷᱩᱛᱤᱭᱟᱱ ᱢᱮ, ᱵᱩᱜᱤ ᱵᱟᱹᱲᱤᱡ ᱠᱟᱛᱷᱟ ᱨᱚᱯᱚᱲ ᱡᱚᱝ ᱢᱮ᱾ ᱵᱟᱝᱟ, ᱤᱧᱟᱜ ᱠᱟᱛᱷᱟ ᱨᱮ ᱮᱠᱟᱞ ᱵᱟᱝ ᱮᱢ ᱞᱩᱛᱩᱨᱟᱜ ᱠᱟᱱ᱾ ᱟᱢᱟᱜ ᱠᱟᱹᱢᱤ ᱨᱮ ᱢᱤᱫ ᱢᱚᱱᱮ ᱛᱮᱢ ᱫᱷᱩᱨᱟᱹᱣ ᱟᱠᱟᱱ᱾ ᱚᱱᱚᱬᱦᱮᱧ ᱟᱬᱛᱤᱭᱮᱫᱟ, ᱚᱱᱟ ᱫᱚ ᱦᱩᱭᱩᱜ ᱠᱟᱱᱟ ᱡᱤᱛᱠᱟᱹᱨᱚᱜ ᱜᱮᱭᱟᱢ᱾ ᱞᱟᱦᱟ ᱤᱫᱤᱜ ᱢᱮ, ᱢᱤᱫ ᱫᱤᱱ ᱫᱚ ᱡᱤᱛᱠᱟᱹᱨᱚᱜ ᱜᱮᱭᱟᱢ᱾ ᱫᱩᱠ ᱦᱟᱨᱠᱮᱛ ᱥᱟᱦᱟᱣ ᱠᱟᱛᱮ ᱛᱮᱦᱮᱧ ᱟᱢ ᱢᱚᱱᱮ ᱠᱮᱴᱮᱡ ᱛᱟᱢ, ᱡᱤᱛᱠᱟᱹᱨᱚᱜ ᱜᱮᱭᱟᱢ᱾ ᱟᱢ ᱪᱮᱛᱟᱱ ᱨᱮ ᱟᱢ ᱯᱟᱹᱛᱭᱟᱹᱣ ᱫᱚᱦᱚᱭ ᱛᱟᱢ, ᱦᱚᱲᱟᱜ ᱠᱟᱛᱷᱟ ᱛᱮ ᱟᱢ ᱢᱚᱱᱮ ᱟᱞᱚᱢ ᱵᱟᱹᱲᱤᱡ ᱛᱟᱢ᱾ ᱢᱚᱱᱮ ᱩᱨᱤᱡ ᱠᱟᱛᱮ ᱟᱢᱟᱜ ᱠᱟᱹᱢᱤ ᱟᱢ ᱛᱮ ᱥᱤᱜᱤᱞ ᱛᱟᱢ᱾ ᱢᱤᱫ ᱫᱤᱱ ᱫᱚ ᱡᱤᱛᱠᱟᱹᱨᱚᱜ ᱜᱮᱭᱟᱢ᱾ ᱛᱮᱦᱮᱧᱟᱜ ᱠᱟᱛᱷᱟ ᱫᱤᱥᱟᱹ ᱠᱟᱛᱮ ᱟᱞᱚᱢ ᱫᱩᱲᱩᱵ ᱛᱷᱤᱨ ᱠᱚᱜ, ᱜᱚᱥᱚ ᱵᱟᱦᱟ ᱛᱟᱨᱥᱮ ᱟᱛᱮ ᱢᱚᱱᱮ ᱜᱩᱢᱟᱹᱱ ᱠᱟᱛᱮ ᱯᱟᱹᱛᱭᱟᱹᱣ ᱫᱚᱦᱚᱭ ᱢᱮ᱾ ᱟᱢᱟᱜ ᱥᱟᱢᱟᱝ ᱨᱮ ᱥᱟᱹᱜᱩᱱ ᱫᱟᱨᱟᱭ ᱜᱮᱭᱟ᱾ ᱞᱟᱦᱟ ᱤᱫᱤᱜ ᱢᱮ, ᱢᱤᱫ ᱫᱤᱱ ᱫᱚ ᱡᱤᱛᱠᱟᱹᱨᱚᱜ ᱜᱮᱭᱟᱢ᱾ ᱡᱚᱦᱟᱨ᱾ ᱡᱟᱦᱟᱸ ᱚᱱᱚᱬᱦᱮ ᱵᱚᱱ ᱟᱸᱡᱚᱢ ᱠᱮᱫᱟ, ᱚᱱᱚᱬᱦᱮ ᱚᱬᱦᱮ ᱠᱮᱫᱟᱭ ᱥᱚᱢᱯᱟ ᱦᱟᱸᱥᱫᱟ᱾ ᱟᱵᱚ ᱥᱟᱱᱛᱟᱲᱤ ᱥᱟᱶᱦᱮᱫ ᱨᱮᱱ ᱛᱤᱨᱞᱟᱹ ᱚᱱᱚᱬᱦᱤᱭᱟᱹ ᱠᱚᱫᱚ ᱠᱚ ᱞᱮᱠᱷᱟ ᱰᱷᱚᱜ ᱧᱚᱜ ᱜᱮᱛᱟ ᱵᱚᱱᱟ᱾ ᱩᱱᱠᱩ ᱠᱚ ᱢᱩᱫᱽᱨᱮ ᱥᱚᱢᱯᱟ ᱦᱟᱸᱥᱫᱟ ᱦᱚᱸ ᱢᱤᱫ ᱚᱱᱚᱬᱦᱤᱭᱟᱹ ᱞᱮᱠᱟᱛᱮ ᱟᱵᱚ ᱥᱟᱱᱛᱟᱲᱤ ᱥᱟᱶᱦᱮᱫ ᱨᱮ ᱨᱟᱠᱟᱵ ᱦᱮᱡ ᱟᱠᱟᱱᱟᱭ᱾ ᱩᱱᱤᱭᱟᱜ ᱢᱤᱫᱴᱟᱝ ᱩᱪᱷᱟᱹᱱ ᱟᱠᱟᱱᱟ ᱯᱩᱛᱷᱤ ᱥᱤᱸᱜᱟᱹᱲ ᱟᱠᱷᱲᱟ᱾ ᱦᱚᱸᱜᱼᱚ ᱱᱟ ᱯᱩᱛᱷᱤ ᱥᱟᱱᱟᱢ ᱠᱚᱜᱮ ᱯᱟᱲᱦᱟᱣ ᱛᱟᱵᱚᱱ ᱯᱮ᱾ ᱠᱟᱹᱴᱤᱡ ᱠᱟᱹᱴᱤᱡ ᱵᱟᱹᱵᱩ ᱢᱟᱹᱭ ᱛᱟᱠᱚ ᱞᱟᱹᱜᱤᱫ ᱟᱹᱰᱤ ᱢᱚᱡᱽ ᱯᱩᱛᱷᱤ ᱠᱟᱱᱟ᱾ ᱥᱟᱱᱟᱢ ᱦᱚᱲᱟᱜ ᱚᱲᱟᱜ ᱨᱮ ᱢᱤᱫᱴᱟᱝ ᱠᱟᱛᱮ ᱫᱚᱦᱚ ᱞᱮᱠᱟᱱᱟᱜ ᱜᱮ ᱯᱩᱛᱷᱤ ᱠᱟᱱᱟ᱾ ᱱᱚᱝᱠᱟ ᱜᱤᱫᱟᱹᱨ ᱠᱚᱵᱚᱱ ᱯᱟᱲᱦᱟᱣ ᱦᱚᱪᱚ ᱠᱚᱢᱟ ᱟᱨ ᱟᱵᱚ ᱦᱚᱸᱵᱚᱱ ᱯᱟᱲᱦᱟᱣ ᱢᱟ᱾ ᱱᱚᱝᱠᱟ ᱠᱟᱛᱮ ᱥᱟᱱᱛᱟᱲᱤ ᱥᱟᱶᱦᱮᱫ ᱵᱚᱱ ᱞᱟᱦᱟ ᱤᱫᱤ ᱢᱟ᱾ ᱡᱚᱦᱟᱨ, ᱤᱧ ᱜᱮ ᱱᱚᱨᱮᱱᱫᱨᱚᱱᱟᱛᱷ ᱦᱟᱸᱥᱫᱟ᱾ ᱤᱧᱟᱹᱜ ᱚᱞ ᱢᱤᱫᱴᱮᱱ ᱚᱱᱚᱬᱦᱮ ᱟᱯᱮ ᱛᱟᱞᱟᱨᱮᱧ ᱟᱬᱛᱤᱭᱮᱫᱟ᱾ ᱡᱚᱴᱮᱫ ᱛᱮ ᱫᱩᱞᱟᱹᱲ᱾ ᱫᱩᱞᱟᱹᱲ ᱫᱚ ᱪᱮᱫ ᱠᱟᱱᱟ ᱤᱧ ᱫᱚ ᱵᱟᱹᱧ ᱵᱟᱲᱟᱭᱟ᱾ ᱦᱚᱲ ᱠᱚ ᱢᱤᱛᱟᱹᱧ ᱩᱫᱽᱢᱟᱹᱴᱟᱭᱟ, ᱦᱟᱱᱛᱮ ᱱᱟᱛᱮ ᱵᱟᱲᱟᱭᱟ᱾ ᱮᱱᱦᱤᱞᱳᱜ ᱵᱟᱥ ᱛᱮ ᱵᱟᱸᱠᱩᱲᱟ ᱪᱟᱞᱟᱜ ᱚᱠᱛᱮ ᱠᱚᱭᱚᱜ ᱟᱹᱫᱤᱧᱟᱢ ᱯᱳᱭᱞᱳ ᱪᱚᱥᱢᱟ ᱨᱮᱱᱟᱜ ᱪᱚᱴ ᱛᱮ᱾ ᱫᱩᱲᱩᱵ ᱮᱱᱟᱢ ᱤᱧ ᱥᱩᱨ ᱛᱮ, ᱯᱷᱟᱸᱠᱟ ᱥᱤᱴ ᱛᱟᱦᱮᱸ ᱠᱟᱱᱛᱮ᱾ ᱛᱟᱹᱣ ᱨᱮᱦᱚᱸ ᱤᱧ ᱫᱚ ᱱᱟᱯᱟᱭ ᱜᱤᱧ ᱛᱟᱦᱮᱸ ᱠᱟᱱᱟ ᱩᱱ ᱚᱠᱛᱮ᱾ ᱫᱩᱞᱟᱹᱲ ᱫᱚ ᱪᱮᱫ ᱠᱟᱱᱟ ᱤᱧ ᱫᱚ ᱵᱟᱹᱧ ᱵᱟᱲᱟᱭᱟ᱾ ᱦᱚᱲ ᱠᱚ ᱢᱤᱛᱟᱹᱧ ᱩᱫᱽᱢᱟᱹᱴᱟᱭᱟ, ᱦᱟᱱᱛᱮ ᱱᱟᱛᱮ ᱵᱟᱲᱟᱭᱟ᱾ ᱮᱱᱦᱤᱞᱳᱜ ᱥᱤᱴ ᱨᱮ ᱯᱷᱟᱭᱤᱞ ᱵᱟᱹᱜᱤ ᱠᱟᱛᱮ ᱵᱟᱥ ᱠᱷᱚᱱ ᱟᱬᱜᱚ ᱪᱟᱞᱟᱣ ᱮᱱᱟᱢ ᱞᱚᱜᱚᱱ ᱛᱮ᱾ ᱮ ᱦᱮ, ᱯᱷᱟᱭᱤᱞ ᱥᱟᱵ ᱠᱟᱛᱮ ᱯᱤᱪᱷᱟᱹ ᱠᱮᱫ ᱢᱤᱭᱟᱹᱧ ᱛᱟᱭᱚᱢ ᱛᱮ᱾ ᱧᱟᱢ ᱠᱟᱛᱮ ᱟᱢ ᱮᱢᱟᱫ ᱢᱤᱭᱟᱹᱧ ᱯᱷᱟᱭᱤᱞ ᱛᱟᱭᱚᱢ ᱥᱮᱫ ᱛᱮ᱾ ᱟᱹᱪᱩᱨ ᱠᱟᱛᱮ ᱟᱢ ᱪᱮᱫ ᱨᱟᱹᱥᱠᱟᱹ ᱛᱮ ᱪᱚᱜ ᱟᱹᱫᱤᱧᱟᱢ ᱦᱟᱹᱲᱩᱵ ᱢᱤᱫ ᱠᱟᱛᱮ᱾ ᱤᱧᱟᱜ ᱮᱴᱮᱫ ᱢᱚᱱᱮ ᱨᱮ ᱱᱚᱣᱟ ᱜᱮ ᱯᱳᱭᱞᱳ ᱡᱚᱴᱮᱫ᱾ ᱞᱟᱡᱟᱣ ᱛᱮ ᱯᱟᱞᱮᱱ ᱟᱲᱟᱜ ᱠᱟᱛᱮ ᱛᱟᱲᱟᱢ ᱠᱮᱫᱟᱢ ᱦᱟᱲᱮᱫ ᱯᱟᱴᱮᱫ᱾ ᱮᱱᱦᱤᱞᱳᱜ ᱠᱷᱚᱱ ᱜᱮ ᱡᱟᱹᱯᱤᱫ ᱨᱮ ᱟᱢ, ᱵᱮᱸᱜᱮᱫ ᱨᱮ ᱟᱢ, ᱫᱟᱜ ᱨᱮ ᱟᱢ, ᱫᱟᱠᱟ ᱨᱮ ᱟᱢ, ᱚᱴᱟᱜ ᱯᱩᱛᱷᱤ ᱨᱮ ᱟᱢ, ᱨᱚᱲ ᱨᱮ ᱟᱢ, ᱛᱟᱲᱟᱢ ᱨᱮ ᱟᱢ, ᱡᱚᱢ ᱨᱮ ᱟᱢ, ᱧᱩ ᱨᱮ ᱟᱢ, ᱠᱩᱠᱢᱩ ᱨᱮ ᱟᱢ, ᱤᱧ ᱫᱩᱧ ᱠᱚᱝᱠᱟ ᱪᱟᱵᱟᱭᱮᱱᱟ᱾ ᱫᱩᱞᱟᱹᱲ ᱫᱚ ᱪᱮᱫ ᱠᱟᱱᱟ ᱤᱧ ᱫᱚ ᱵᱟᱹᱧ ᱵᱟᱲᱟᱭᱟ᱾ ᱞᱟᱹᱭ ᱢᱮᱥᱮ ᱢᱟ, ᱡᱚᱴᱮᱫ ᱛᱮᱠᱤ ᱫᱩᱞᱟᱹᱲ ᱦᱩᱭᱩᱜᱼᱟ? ᱟᱢ ᱜᱮ ᱞᱟᱹᱭ ᱢᱮᱥᱮ, ᱡᱚᱴᱮᱫ ᱛᱮᱠᱤ ᱫᱩᱞᱟᱹᱲ ᱦᱩᱭᱩᱜᱼᱟ? ᱮ ᱦᱮ, ᱟᱨᱦᱚᱸᱢ ᱦᱟᱹᱲᱩᱵ ᱢᱤᱫ ᱠᱤᱫᱤᱧᱟ᱾ ᱡᱚᱦᱟᱨ᱾ ᱪᱟᱯᱚ ᱡᱳᱲᱳ᱾ ᱟᱹᱫᱤᱵᱟᱹᱥᱤ ᱥᱟᱱᱛᱟᱲ ᱡᱟᱹᱛᱤ, ᱢᱮᱱᱟᱜ ᱢᱮ ᱟᱢ ᱫᱚ ᱤᱲᱤᱡ ᱵᱟᱹᱛᱤ, ᱡᱩᱢᱤᱫ ᱵᱟᱝᱛᱮ ᱡᱟᱛᱟᱨ ᱠᱟᱛᱟᱨ ᱦᱟᱸᱰᱮ ᱱᱟᱰᱮ ᱪᱷᱤᱛᱤ ᱵᱤᱛᱤ᱾ ᱟᱢ ᱫᱚ ᱟᱹᱫᱤᱢ ᱠᱷᱮᱨᱣᱟᱞ, ᱟᱢ ᱫᱚ ᱤᱛᱟᱹ ᱦᱳᱲᱳ, ᱜᱮᱞᱮ ᱵᱤᱞᱤ ᱠᱟᱛᱮ ᱠᱷᱮᱨᱣᱟᱞ, ᱟᱢ ᱫᱚ ᱪᱟᱯᱚ ᱡᱳᱲᱳ᱾ ᱚᱞᱚᱜ ᱛᱮᱦᱚᱸᱢ ᱞᱤᱪᱟᱹᱲ ᱟᱠᱟᱱ, ᱟᱢ ᱫᱚ ᱟᱹᱫᱤᱢ ᱵᱤᱨ, ᱵᱟᱝ ᱵᱩᱡᱽ ᱛᱮ ᱪᱮᱫᱟᱜ ᱟᱢ ᱫᱚ ᱢᱮᱱᱟᱢ ᱱᱤᱡᱷᱩᱢ ᱜᱤᱛᱤᱡ ᱛᱷᱤᱨ? ᱚᱠᱚᱭ ᱰᱩᱨᱤᱭᱟᱹᱣ ᱛᱮ ᱟᱢ ᱫᱚ ᱠᱷᱮᱨᱣᱟᱞ ᱦᱟᱴ ᱯᱟᱛᱟ ᱴᱟᱺᱰᱤ ᱵᱮᱱᱟᱣ ᱠᱮᱫᱟᱢ ᱟᱢ ᱫᱚ ᱠᱷᱮᱨᱣᱟᱞ ᱵᱷᱟᱴᱤ ᱨᱮ ᱯᱟᱹᱣᱨᱟᱹ ᱦᱟᱺᱰᱤ? ᱡᱤᱣᱤ ᱤᱲᱤᱡ ᱟᱡᱟᱨ ᱨᱮ ᱠᱷᱮᱨᱣᱟᱞ ᱟᱢ ᱫᱚ ᱢᱩᱱᱩᱢ ᱟᱠᱟᱱ, ᱫᱩᱲᱩᱵ ᱠᱟᱛᱮᱢ ᱫᱩᱫᱲᱩᱢ ᱠᱟᱱᱟ ᱟᱢ ᱫᱚ ᱟᱹᱫᱤᱢ ᱠᱷᱮᱨᱣᱟᱞ᱾ ᱪᱮᱫ ᱧᱮᱞᱛᱮᱢ ᱵᱚᱛᱚᱨᱚᱜ ᱠᱟᱱᱟ? ᱥᱟᱵ ᱢᱮ ᱟᱢ ᱦᱚᱞᱟᱥᱮᱨ ᱛᱚᱨᱣᱟᱞ, ᱞᱟᱦᱟᱜ ᱢᱮᱥᱮ ᱟᱢ ᱦᱚᱸ ᱠᱷᱮᱨᱣᱟᱞ᱾ ᱢᱮᱱᱟᱜ ᱛᱟᱢᱟ ᱫᱟᱲᱮ, ᱚᱱᱟ ᱛᱮᱜᱮ ᱛᱚ ᱯᱟᱹᱴᱩᱵ ᱞᱮᱫᱟᱢ ᱫᱷᱤᱨᱤ ᱫᱟᱨᱮ ᱮᱴᱟᱜ ᱟᱲᱮ᱾ ᱫᱟᱲᱮ ᱛᱟᱦᱮᱱ ᱛᱮ ᱟᱢ ᱫᱚ ᱠᱷᱮᱨᱣᱟᱞ, ᱢᱮᱱᱟᱢ ᱱᱤᱛ ᱦᱚᱸ ᱞᱟᱢᱲᱳ᱾ ᱚᱱᱟ ᱛᱮᱜᱮ ᱛᱚ ᱱᱤᱛ ᱦᱚᱸ ᱠᱷᱮᱨᱣᱟᱞ, ᱟᱢ ᱫᱚ ᱪᱟᱯᱚ ᱡᱳᱲᱳ᱾ ᱡᱚᱦᱟᱨ᱾ ᱱᱤᱛᱚᱜ ᱡᱟᱦᱟᱸ ᱚᱱᱚᱬᱦᱮ ᱵᱚᱱ ᱟᱸᱡᱚᱢ ᱠᱮᱫ, ᱢᱟᱱᱚᱛᱟᱱ ᱱᱚᱨᱮᱱᱫᱨᱚ ᱱᱟᱛᱷ ᱦᱟᱸᱥᱫᱟᱣᱟᱜ ᱡᱟᱦᱟᱸ ᱚᱱᱚᱬᱦᱮ, ᱩᱱᱤ ᱟᱹᱰᱤ ᱢᱚᱡᱽ ᱢᱤᱫᱴᱟᱝ ᱯᱩᱛᱷᱤ ᱩᱪᱷᱟᱹᱱ ᱟᱠᱟᱫᱟᱭ, ᱡᱟᱦᱟᱸᱭ ᱠᱚ ᱱᱤᱛ ᱦᱚᱸ ᱟᱹᱣᱨᱤ ᱵᱚᱱ ᱯᱟᱲᱦᱟᱣᱟ, ᱛᱟᱨᱟᱥ, ᱚᱱᱟ ᱯᱩᱛᱷᱤ ᱯᱟᱲᱦᱟᱣ ᱛᱟᱵᱚᱱ ᱯᱮ᱾ ᱤᱧ ᱱᱚᱣᱟ ᱠᱟᱛᱷᱟᱧ ᱮᱢᱟᱵᱚᱱ ᱠᱟᱱᱟ, ᱯᱟᱲᱦᱟᱣ ᱠᱟᱛᱮ ᱟᱹᱰᱤ ᱨᱟᱹᱥᱠᱟᱹ ᱵᱚᱱ ᱟᱴᱠᱟᱨᱟ᱾ ᱥᱟᱱᱟᱢ ᱠᱚᱜᱮ ᱯᱟᱲᱦᱟᱣ ᱛᱟᱵᱚᱱ ᱯᱮ᱾ ᱡᱚᱦᱟᱨ᱾ ᱤᱧᱟᱹᱜ ᱚᱞ ᱜᱮ ᱢᱤᱫᱴᱮᱱ ᱚᱱᱚᱬᱦᱮ ᱤᱧ ᱚᱬᱦᱮ ᱟᱸᱡᱚᱢ ᱟᱵᱚᱱ ᱠᱟᱱᱟ᱾ ᱚᱱᱚᱬᱦᱮ ᱧᱩᱛᱩᱢ ᱵᱟᱦᱟ ᱢᱟᱹᱞᱤ᱾ ᱰᱟᱦᱟᱨ ᱰᱟᱦᱟᱨ ᱛᱮ ᱛᱟᱲᱟᱢ ᱚᱠᱛᱮ ᱠᱚᱭᱚᱜ ᱠᱮᱜᱼᱟᱹᱧ ᱦᱟᱱᱛᱮ ᱱᱟᱛᱮ᱾ ᱰᱟᱦᱟᱨ ᱫᱷᱟᱨᱮ ᱨᱮᱢᱟ ᱥᱚᱨᱚᱜᱽ ᱯᱩᱨᱤ ᱵᱟᱨᱟᱠ ᱵᱟᱜᱟᱱ᱾ ᱛᱤᱸᱜᱩ ᱠᱟᱛᱮ ᱠᱚᱭᱚᱜ ᱠᱤᱫᱟᱹᱧ, ᱱᱟᱱᱟ ᱦᱩᱱᱟᱹᱨ ᱵᱟᱦᱟ ᱱᱟᱹᱲᱤ ᱛᱮ ᱥᱟᱡᱟᱣ ᱟᱠᱟᱱ ᱟᱹᱰᱤ ᱢᱚᱡᱽ ᱜᱮ ᱵᱟᱦᱟ ᱵᱟᱜᱟᱱ᱾ ᱰᱟᱦᱟᱨ ᱢᱟ ᱟᱹᱰᱤ ᱡᱮᱞᱮᱧ ᱜᱮᱭᱟ, ᱚᱠᱛᱚ ᱦᱚᱸ ᱟᱭᱢᱟ ᱠᱷᱟᱴᱚ ᱜᱮᱭᱟ᱾ ᱛᱟᱹᱦᱩ ᱜᱮ ᱟᱨᱦᱚᱸ ᱜᱚᱨᱚᱡᱮ ᱦᱚᱦᱚ ᱟᱹᱧ, ᱵᱟᱭ ᱟᱯᱱᱟᱨ ᱞᱮᱱ ᱢᱚᱱᱮ ᱛᱤᱧ᱾ ᱥᱩᱨ ᱠᱟᱛᱮᱧ ᱧᱮᱞ ᱠᱮᱜᱼᱟ, ᱛᱟᱲᱟᱢ ᱞᱟᱸᱜᱟ ᱟᱹᱰᱤ ᱢᱚᱡᱽ ᱤᱧ ᱵᱩᱡᱽ ᱠᱮᱜᱼᱟ᱾ ᱢᱚᱱᱮ ᱢᱚᱱᱮ ᱛᱤᱧ ᱠᱩᱞᱤᱜ ᱠᱟᱱ, ᱯᱟᱞᱮᱱ ᱟᱢᱜᱮᱢ ᱩᱱᱤ ᱠᱟᱱ? ᱡᱟᱦᱟᱸᱭ ᱫᱚ ᱞᱟᱸᱜᱟ ᱡᱤᱣᱤ ᱨᱮ ᱫᱟᱲᱮᱭ ᱮᱢᱟ ᱠᱚ, ᱫᱩ ᱟᱠᱟᱱ ᱡᱤᱣᱤ ᱦᱟᱨᱠᱮᱛ ᱟᱠᱟᱱ ᱢᱚᱱᱮᱭ ᱞᱟᱲᱮᱡ ᱛᱟᱠᱚ᱾ ᱱᱟᱥᱮ ᱱᱟᱥᱮ ᱦᱚᱭᱛᱮ ᱦᱤᱞᱟᱹᱜ ᱢᱚᱡᱽ ᱜᱮ ᱞᱮᱣᱮᱨ ᱠᱚᱫᱚᱨ, ᱚᱱᱟ ᱛᱮᱜᱮ ᱦᱩᱭᱩᱜ ᱯᱟᱞᱮᱱ ᱟᱢ ᱨᱮ ᱩᱱᱟᱹᱜ ᱠᱚᱫᱚᱨ᱾ ᱵᱟᱜᱟᱱ ᱵᱷᱤᱛᱤᱨ ᱟᱭᱢᱟ ᱢᱮᱱᱟᱜ ᱵᱟᱦᱟ, ᱞᱩᱛᱤ ᱛᱮᱨᱮᱢ ᱪᱮᱯᱮᱡᱟᱠᱚ ᱵᱟᱦᱟ ᱨᱮᱱᱟᱜ ᱨᱟᱥᱟ᱾ ᱵᱟᱦᱟ ᱜᱟᱫᱮᱞ ᱵᱟᱜᱟᱱ ᱛᱟᱞᱟ ᱚᱠᱟ ᱵᱟᱦᱟ ᱠᱷᱚᱱ ᱵᱟᱦᱟ ᱥᱚᱸᱫᱷᱟᱲ ᱥᱚᱢᱟ ᱢᱚᱦᱠᱟᱣ ᱦᱮᱡ ᱮᱱ᱾ ᱯᱩᱥᱴᱟᱹᱣ ᱥᱟᱺᱦᱤᱡ ᱠᱚᱭᱚᱜ ᱠᱮᱫ ᱨᱮ ᱴᱷᱟᱹᱣᱩᱨ ᱠᱤᱫᱟᱹᱧ, ᱢᱩᱞᱩᱡ ᱢᱮᱥᱟ ᱞᱟᱸᱫᱟ ᱟᱛᱮ ᱞᱟᱡᱟᱣ ᱢᱮᱥᱟ ᱫᱩᱞᱟᱹᱲ ᱟᱹᱫᱤᱧ᱾ ᱡᱷᱚᱛᱚ ᱵᱟᱦᱟ ᱠᱷᱚᱱ ᱚᱱᱟᱜᱮ ᱯᱟᱞᱮᱱ ᱥᱚᱨᱮᱥ ᱵᱟᱦᱟ, ᱥᱤᱫ ᱠᱟᱛᱮ ᱜᱟᱞᱟᱝ ᱥᱟᱱᱟᱧ ᱢᱚᱱᱮ ᱛᱚᱯᱚᱞ ᱢᱟᱞᱟ᱾ ᱢᱚᱱᱮ ᱛᱤᱧ ᱢᱟᱭ ᱢᱮᱱ ᱜᱚᱫᱟ, ᱟᱢ ᱠᱤ ᱢᱮᱱᱟᱢ ᱤᱧ ᱛᱟᱺᱜᱤ ᱨᱮ? ᱟᱢ ᱫᱚ ᱵᱟᱦᱟ, ᱤᱧ ᱫᱚ ᱢᱟᱹᱞᱤ, ᱟᱞᱚᱢ ᱩᱭᱦᱟᱹᱨᱚᱜ ᱠᱷᱟᱹᱞᱤ ᱠᱷᱟᱹᱞᱤ᱾ ᱟᱸᱡᱽᱞᱮ ᱠᱟᱛᱮᱧ ᱤᱫᱤ ᱢᱮᱭᱟ, ᱵᱚᱸᱜᱟ ᱛᱷᱟᱱ ᱨᱤᱧ ᱫᱚᱦᱚ ᱢᱮᱭᱟ, ᱟᱢ ᱵᱮᱜᱚᱨ ᱵᱚᱸᱜᱟ ᱛᱷᱟᱱ ᱫᱚ ᱚᱠᱚᱭ ᱥᱚᱵᱷᱟ ᱜᱮᱭᱟ?